ᱢᱮᱱ ᱠᱮᱭᱟᱢ ᱟᱹᱰᱤᱧ ᱥᱟᱢᱟᱝᱟ, ᱥᱠᱮᱞ ᱞᱮᱠᱟ ᱟᱨᱮᱢ ᱩᱴᱷᱟᱹᱜ ᱠᱟᱱᱟ, ᱚᱱᱟ ᱜᱮ᱾ ᱯᱩᱨᱟᱹ ᱥᱠᱮᱞ ᱞᱮᱠᱟᱧ ᱥᱟᱢᱟᱝ ᱫᱟᱲᱮᱭᱟᱜᱼᱟ᱾ ᱟᱞᱮᱭᱟᱜ ᱱᱚᱝᱠᱟᱧ ᱥᱟᱢᱟᱝ ᱟᱠᱟᱫᱼᱟ, ᱟᱹᱰᱤ ᱱᱚᱝᱠᱟᱢ ᱧᱮᱞᱟ ᱡᱩᱫᱤ, ᱢᱮᱱᱟ ᱚᱠᱚᱭ ᱟᱨᱮᱱ ᱤᱧᱡᱤᱱᱤᱭᱟᱨ ᱠᱚ ᱦᱮᱡ ᱞᱮᱱᱟ᱾ ᱛᱮᱦᱮᱧ ᱫᱚ ᱥᱚᱠᱛᱚᱢ ᱠᱟᱹᱢᱤ ᱠᱮᱜᱼᱟ᱾ ᱵᱟᱹᱫᱽ ᱠᱟᱹᱢᱤ ᱵᱟᱭ ᱪᱟᱵᱟᱜ ᱠᱟᱱ ᱜᱮᱭᱟ᱾ ᱛᱮᱦᱮᱧ ᱫᱚ ᱚᱠᱟ ᱠᱮᱫᱟᱨ ᱦᱮᱲᱦᱮᱫ ᱦᱩᱭᱱᱟ? ᱛᱮᱦᱮᱧ ᱫᱚ ᱡᱚᱡᱚ ᱵᱟᱹᱭᱦᱟᱹᱲ ᱞᱮ᱾ ᱡᱚᱡᱚ ᱵᱟᱹᱭᱦᱟᱹᱲ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ᱾ ᱱᱤᱛᱚᱜ ᱴᱟᱭᱤᱢ ᱥᱟᱰᱮᱭᱮᱱᱟ 3ᱴᱟ 9, ᱢᱟᱱᱮ ᱛᱟᱨᱟᱥᱤᱧ ᱵᱮᱲᱟ ᱦᱩᱭ ᱜᱚᱫ ᱟᱠᱟᱱᱟ ᱱᱟᱦᱟᱜ᱾ ᱟᱨ ᱛᱮᱦᱮᱧ ᱫᱚ ᱱᱟᱥᱮᱱᱟᱜ ᱤᱧ ᱦᱚᱸ ᱚᱲᱟᱜ ᱨᱮᱱᱟᱜ ᱠᱟᱹᱢᱤ ᱵᱟᱲᱟ ᱡᱟᱸᱜᱟ ᱠᱚᱨᱮ ᱜᱤᱧ ᱛᱟᱦᱮᱸ ᱞᱮᱱᱟ ᱛᱟᱵᱚᱱ, ᱟᱨ ᱚᱲᱟᱜ ᱨᱮ ᱮᱠᱞᱟ ᱦᱚᱲ ᱤᱧ ᱵᱟᱹᱧ ᱠᱟᱹᱢᱤ ᱠᱷᱟᱱ ᱟᱨ ᱚᱠᱚᱭ ᱠᱟᱹᱢᱤᱭᱟ? ᱟᱨ ᱵᱟᱵᱟ ᱦᱚᱸ ᱠᱟᱹᱴᱤᱡ ᱠᱟᱹᱢᱤ ᱠᱚ ᱜᱚᱲᱚ ᱵᱟᱲᱟ ᱦᱩᱭᱩᱜ ᱠᱟᱱᱟ ᱛᱟᱦᱮᱸᱫ, ᱚᱱᱟ ᱦᱤᱥᱟᱹᱵ ᱛᱮ ᱞᱮᱴ ᱨᱮ ᱵᱷᱤᱰᱤᱭᱳ ᱦᱚᱸ ᱵᱮᱱᱟᱣ ᱦᱩᱭᱩᱜ ᱠᱟᱱᱟ᱾ ᱟᱨ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱤᱧᱟᱹᱜ ᱢᱳᱵᱟᱭᱤᱞ ᱛᱟᱵᱚᱱ ᱱᱟᱥᱮᱱᱟᱜ ᱯᱩᱨᱟᱹ ᱴᱷᱟᱠᱮᱫ ᱴᱷᱟᱠᱮᱫᱚᱜ ᱠᱟᱱᱟ ᱵᱷᱤᱰᱤᱭᱳ ᱵᱮᱱᱟᱣ ᱡᱚᱠᱷᱟᱜ ᱠᱚ, ᱟᱨ ᱯᱩᱨᱟᱹ ᱦᱮᱝᱚᱜ ᱠᱟᱱᱟ ᱢᱳᱵᱟᱭᱤᱞ ᱦᱚᱸ, ᱱᱟᱥᱮᱱᱟᱜ ᱵᱷᱮᱞᱤᱰᱤᱴᱤ ᱠᱚ ᱯᱟᱨᱚᱢ ᱤᱫᱤᱭᱮᱱᱟ ᱯᱟᱞᱮ, ᱚᱱᱟᱛᱮ ᱱᱚᱝᱠᱟᱜ ᱠᱟᱱᱟ᱾ ᱟᱫᱚ ᱯᱩᱨᱟᱹ ᱥᱴᱳᱨᱮᱡᱽ ᱠᱚ ᱯᱩᱨᱟᱹ ᱯᱷᱟᱸᱠᱟ ᱵᱟᱲᱟ ᱠᱮᱜᱼᱟᱹᱧ, ᱟᱫᱚ ᱱᱤᱛᱚᱜ ᱫᱚ ᱵᱷᱤᱰᱤᱭᱳ ᱨᱮᱠᱚᱨᱰᱤᱝ ᱦᱚᱸ ᱴᱷᱤᱠ ᱜᱟᱱᱚᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱫᱚ ᱚᱲᱟᱜ ᱨᱮᱜᱮ ᱱᱟᱦᱟᱜ ᱱᱤᱛᱚᱜ ᱫᱚ ᱢᱤᱱᱟᱹᱧᱟ ᱛᱟᱵᱚᱱ, ᱟᱨ ᱯᱩᱨᱟᱹ ᱩᱢ ᱵᱟᱲᱟ ᱯᱷᱨᱮᱥ ᱵᱟᱲᱟ ᱠᱚ ᱡᱚᱛᱚ ᱦᱩᱭ ᱟᱠᱟᱱᱟ᱾ ᱟᱫᱚ ᱠᱩᱥᱤ ᱵᱩᱡᱷᱟᱹᱣᱮᱱᱟ, ᱱᱩᱠᱩ ᱥᱮᱫᱟᱭ ᱢᱟᱨᱮ ᱜᱟᱛᱮ ᱠᱚ ᱦᱮᱡ ᱟᱠᱟᱱᱟ ᱟᱹᱰᱤ ᱫᱤᱱ ᱯᱚᱨᱮ ᱟᱞᱮ ᱚᱲᱟᱜ ᱫᱷᱟᱹᱵᱤᱡ᱾ ᱟᱫᱚ ᱚᱱᱟᱜᱮ ᱜᱟᱛᱮ ᱥᱟᱹᱜᱟᱹᱭ ᱱᱤᱛᱚᱜ ᱦᱚᱸ ᱢᱮᱱᱟᱜ ᱜᱮᱭᱟ, ᱟᱨ ᱩᱭᱦᱟᱹᱨ ᱟᱠᱟᱫᱤᱧ ᱜᱮᱭᱟ ᱠᱚ, ᱚᱲᱟᱜ ᱫᱷᱟᱹᱵᱤᱡ ᱦᱚᱸ ᱧᱮᱧᱮᱞ ᱠᱚ ᱦᱮᱡ ᱮᱱᱟ᱾ ᱟᱫᱚ ᱚᱱᱟᱜᱮ ᱟᱨ ᱤᱧ ᱠᱷᱚᱱᱟᱜ ᱢᱟᱱᱮ ᱟᱯᱮ ᱪᱮᱫ ᱨᱚᱲ ᱦᱚᱸᱧ ᱛᱷᱟᱜ ᱛᱚᱫᱚᱜ ᱠᱟᱱᱟ, ᱢᱟᱱᱮ ᱩᱱᱟᱹᱜ ᱨᱟᱹᱥᱠᱟᱹᱧ ᱵᱩᱡᱷᱟᱹᱣᱮᱫᱼᱟ ᱯᱟᱹᱴᱤ ᱢᱚᱱᱮ ᱨᱮ, ᱵᱩᱡᱷᱟᱹᱣ᱾ ᱟᱫᱚ ᱱᱩᱭ ᱯᱟᱹᱴᱤ ᱢᱟ ᱱᱟᱦᱟᱜ ᱢᱟᱲᱟᱝ ᱵᱷᱤᱰᱤᱭᱳ ᱨᱮᱦᱚᱸ ᱯᱮ ᱫᱮᱠᱷᱟ ᱧᱮᱞ ᱵᱟᱲᱟ ᱟᱠᱟᱫᱮ ᱜᱮᱭᱟ ᱱᱟᱦᱟᱜ᱾ ᱟᱫᱚ ᱧᱩᱛᱩᱢ ᱫᱚ ᱱᱟᱦᱟᱜ ᱛᱟᱭ ᱦᱩᱭᱩᱜ ᱠᱟᱱᱟ ᱫᱤᱱᱮᱥ ᱠᱩᱢᱟᱨ ᱴᱩᱰᱩ᱾ ᱟᱨ ᱱᱩᱭ ᱫᱟᱫᱟ ᱦᱟᱜ ᱧᱩᱛᱩᱢ ᱫᱚ ᱱᱟᱦᱟᱜ, ᱫᱟᱫᱟ ᱟᱢᱟᱜ ᱧᱩᱛᱩᱢ ᱦᱚᱸ ᱠᱟᱹᱴᱤᱡ ᱞᱟᱹᱭ ᱧᱚᱜ ᱢᱮ᱾ ᱫᱚᱥᱚᱨᱚᱛᱷ ᱴᱩᱰᱩ᱾ ᱫᱚᱥᱚᱨᱚᱛᱷ ᱴᱩᱰᱩ᱾ ᱟᱨ ᱫᱟᱫᱟ ᱟᱢ ᱫᱚ? ᱥᱩᱱᱤᱞ ᱴᱩᱰᱩ᱾ ᱵᱟᱵᱟ, ᱡᱚᱛᱚ ᱴᱩᱰᱩ ᱠᱚᱲᱟ, ᱢᱟᱱᱮ ᱴᱩᱰᱩ ᱨᱩᱥᱤᱠᱟ᱾ ᱟᱨ ᱯᱟᱹᱴᱤ ᱠᱷᱚᱵᱚᱨ ᱠᱚᱜᱮ ᱞᱟᱹᱭ ᱧᱚᱜ ᱢᱮ, ᱟᱨ ᱪᱮᱫ ᱨᱟᱹᱥᱠᱟᱹ ᱛᱮ ᱱᱚᱰᱮ ᱦᱮᱡ ᱦᱩᱭᱱᱟ? ᱠᱷᱚᱵᱚᱨ ᱫᱚ ᱱᱚᱝᱠᱟ ᱠᱟᱱᱟ, ᱨᱤᱯᱳᱨᱴ ᱤᱧ ᱧᱟᱢ ᱠᱮᱜᱼᱟ ᱡᱮ ᱟᱢᱮᱢ ᱦᱮᱡ ᱟᱠᱟᱱᱟ, ᱛᱟᱨᱯᱚᱨᱮ ᱟᱯᱮᱭᱟᱜ ᱞᱤᱜᱽ ᱦᱚᱸ ᱪᱟᱵᱟᱭᱮᱱ ᱛᱮ᱾ ᱢᱟ ᱯᱟᱹᱴᱤ᱾ ᱱᱚᱣᱟ ᱵᱷᱩᱞᱤ ᱜᱮᱞᱮ᱾ ᱠᱤ ᱨᱮ ᱠᱚᱭ᱾ ᱢᱟ ᱚᱴᱮ ᱟᱨ ᱫᱚ᱾ ᱦᱮᱸ? ᱢᱟ ᱯᱟᱹᱴᱤ, ᱢᱟ, ᱨᱚᱲ ᱢᱩᱪᱟᱹᱫ ᱢᱮᱥᱮ, ᱜᱟᱱᱚᱜ ᱠᱟᱱ ᱜᱮᱭᱟ᱾ ᱩᱭᱦᱟᱹᱨ ᱞᱮᱢᱮ᱾ ᱩᱭᱦᱟᱹᱨ ᱞᱮᱢᱮ᱾ ᱪᱟᱵᱟᱭᱮᱱᱟ ᱟᱫᱚ᱾ A few moments later. ᱟᱨ ᱯᱟᱨᱴᱤ ᱱᱟᱦᱟᱜ ᱱᱤᱛᱚᱜ ᱯᱩᱨᱟᱹ ᱵᱷᱤᱠᱥ ᱪᱚᱠᱞᱮᱴ ᱠᱚ ᱡᱚᱢ ᱠᱟᱛᱮ ᱱᱟᱹᱲᱤ ᱠᱚ ᱯᱩᱨᱟᱹ ᱠᱞᱤᱭᱟᱨ ᱧᱚᱜ ᱮᱱᱟ᱾ ᱟᱫᱚ ᱱᱤᱛᱚᱜ ᱫᱚ ᱱᱟᱦᱟᱜ ᱨᱚᱲ ᱥᱟᱰᱮ ᱩᱛᱟᱹᱨᱟ, ᱮᱱᱟᱝ ᱫᱚ ᱠᱟᱹᱴᱤᱡ ᱛᱷᱟᱜ ᱛᱷᱚᱜ ᱧᱚᱜᱚᱜ ᱠᱟᱱᱟ᱾ ᱟᱫᱚ ᱯᱟᱨᱴᱤ ᱢᱟ ᱞᱟᱹᱭ ᱧᱚᱜ ᱟᱠᱚ ᱢᱮ ᱠᱷᱚᱵᱚᱨ ᱜᱮ᱾ ᱟᱨ ᱱᱚᱰᱮᱢ ᱦᱮᱡ ᱮᱱᱟ, ᱤᱧ ᱦᱚᱸ ᱠᱩᱥᱤᱧ ᱵᱩᱡᱷᱟᱹᱣ ᱠᱮᱫ ᱤᱧ ᱦᱮᱡ ᱨᱮ᱾ ᱟᱫᱚ ᱟᱢᱟᱜ ᱢᱚᱱᱮ ᱠᱟᱛᱷᱟ, ᱚᱱᱛᱚᱨ ᱵᱷᱤᱛᱟᱹᱨ ᱨᱮᱱᱟᱜ ᱠᱟᱛᱷᱟ ᱱᱚᱣᱟ ᱵᱷᱤᱰᱤᱭᱳ ᱢᱟᱫᱽᱫᱷᱚᱢ ᱛᱮ ᱞᱟᱹᱭ ᱧᱚᱜ ᱟᱠᱚ ᱢᱮ ᱠᱟᱹᱴᱤᱡ᱾ ᱦᱳᱭ, ᱤᱧ ᱠᱷᱚᱵᱚᱨᱤᱧ ᱧᱟᱢ ᱠᱮᱜᱼᱟ ᱡᱮ ᱟᱢ ᱡᱷᱟᱲᱠᱷᱚᱸᱰ ᱠᱷᱚᱱᱮᱢ ᱦᱮᱡ ᱮᱱᱟ ᱟᱨ ᱟᱢᱟᱜ ᱦᱚᱲᱢᱚ ᱦᱚᱸ ᱴᱷᱤᱠ ᱛᱟᱢ ᱵᱟᱹᱪᱩᱜᱼᱟ᱾ ᱟᱫᱚᱧ ᱢᱮᱱᱮᱫᱼᱟ, ᱦᱟᱯᱮᱧ ᱫᱮᱠᱷᱟᱧ ᱪᱟᱞᱟᱜ ᱜᱮᱭᱟ ᱟᱨ ᱯᱟᱨᱴᱤ ᱥᱟᱞᱟᱜ ᱧᱟᱯᱟᱢ ᱠᱟᱛᱮᱢ ᱦᱤᱡᱩᱜ ᱜᱮᱭᱟ᱾ ᱦᱳᱭ, ᱧᱟᱯᱟᱢ ᱠᱟᱛᱮᱧ ᱦᱤᱡᱩᱜ ᱜᱮᱭᱟ, ᱪᱮᱫᱟᱜ ᱥᱮ ᱤᱧᱟᱹᱜ ᱢᱚᱱᱮ ᱦᱚᱸ ᱵᱟᱭ ᱢᱟᱱᱟᱜ ᱠᱟᱱ ᱛᱟᱦᱮᱸᱧ, ᱢᱮᱱᱮᱫᱼᱟ ᱪᱮᱫ ᱞᱮᱠᱟ ᱩᱱᱟᱹᱜ ᱜᱟᱛᱮ ᱠᱟᱛᱮ ᱡᱩᱫᱤ ᱚᱱᱟ ᱫᱩᱠ ᱵᱮᱲᱟ ᱨᱮ ᱵᱟᱹᱧ ᱧᱟᱯᱟᱢᱟ ᱟᱨ ᱛᱤᱥᱤᱧ ᱧᱟᱯᱟᱢᱟ? ᱦᱳᱭᱛᱚ᱾ ᱟᱫᱚ ᱚᱱᱟᱛᱮ ᱢᱚᱱᱮ ᱵᱟᱭ ᱢᱟᱱᱟᱣ ᱞᱮᱱᱟ, ᱟᱫᱚ ᱡᱚᱴᱟᱣ ᱦᱮᱡ ᱮᱱ ᱜᱮᱭᱟᱢ? ᱦᱳᱭ, ᱦᱮᱡ ᱮᱱ ᱜᱤᱭᱟᱹᱧ᱾ ᱮᱠᱞᱟ ᱫᱚ ᱵᱟᱝ, ᱩᱱᱠᱩ ᱡᱚᱴᱟᱣᱤᱧ ᱢᱮᱛᱟ ᱠᱤᱱᱟ, ᱪᱟᱞᱟᱣ ᱦᱤᱡᱩᱜ ᱟᱵᱚᱱ᱾ ᱦᱳᱭ, ᱥᱟᱶ ᱥᱟᱶ᱾ ᱥᱟᱶ ᱥᱟᱶ᱾ ᱦᱳᱭᱛᱚ᱾ ᱴᱷᱤᱠ ᱜᱮᱭᱟ ᱯᱟᱨᱴᱤ, ᱚᱱᱟᱜᱮ ᱦᱮᱡ ᱮᱱᱟ ᱯᱮ, ᱤᱧ ᱦᱚᱸ ᱠᱩᱥᱤᱧ ᱵᱩᱡᱷᱟᱹᱣ ᱠᱮᱜᱼᱟ᱾ ᱱᱚᱝᱠᱟ ᱜᱮ ᱦᱤᱨᱤ ᱯᱮ ᱦᱤᱡᱩᱜ ᱠᱷᱟᱱ ᱤᱧ ᱦᱚᱸ ᱢᱚᱱᱮ ᱡᱤᱣᱤ ᱨᱮ ᱠᱟᱹᱴᱤᱡ ᱤᱧ ᱦᱚᱸ ᱡᱤᱭᱟᱹᱲ ᱫᱷᱟᱨᱟᱧ ᱵᱩᱡᱷᱟᱹᱣᱟ᱾ ᱦᱳᱭ, ᱦᱳᱭ, ᱦᱳᱭ᱾ ᱟᱨ ᱱᱩᱭ ᱢᱟ ᱱᱟᱦᱟᱜ ᱫᱚᱥᱨᱚᱛ ᱫᱟᱫᱟ ᱠᱟᱱᱟᱭ, ᱱᱩᱭ ᱦᱚᱸ ᱥᱮᱫᱟᱭ ᱫᱚ ᱵᱚᱞ ᱞᱮ ᱮᱱᱮᱡ ᱜᱮ ᱛᱟᱦᱮᱸᱫ ᱟᱞᱮ ᱦᱚᱸ᱾ ᱟᱨ ᱱᱩᱭ ᱯᱟᱨᱴᱤ ᱡᱟᱦᱟᱱᱟᱜ ᱟᱨᱟᱜ ᱫᱚᱛᱚ ᱠᱚᱲᱟ, ᱫᱤᱱᱮᱥ ᱴᱩᱰᱩ, ᱟᱹᱰᱤ ᱠᱚᱰᱨᱟ ᱮᱱᱮᱡ ᱛᱟᱦᱮᱸᱫ ᱵᱚᱞ᱾ ᱟᱫᱚ ᱠᱟᱹᱭᱫᱟᱹ ᱫᱚ ᱟᱢ ᱢᱟ ᱡᱟᱦᱟᱸ ᱠᱟᱹᱭᱫᱟᱹ ᱫᱚ ᱵᱟᱝ ᱯᱟᱨᱴᱤ, ᱟᱫᱚ ᱪᱤᱠᱟᱹ ᱱᱩᱭ ᱦᱚᱸ ᱤᱱᱡᱩᱨᱤ ᱠᱷᱟᱹᱛᱤᱨ ᱛᱮᱜᱮ ᱵᱚᱞ ᱮᱱᱮᱡ ᱠᱚ ᱱᱮᱛᱟᱨ ᱫᱚ ᱵᱟᱹᱜᱤ ᱤᱫᱤ ᱠᱮᱜᱼᱟ, ᱵᱟᱪᱮ ᱯᱟᱨᱴᱤ? ᱟᱨ ᱱᱩᱭ ᱫᱚ ᱱᱟᱦᱟᱜ ᱵᱚᱞ ᱮᱱᱮᱡ ᱮ ᱵᱟᱹᱜᱤ ᱠᱮᱜᱼᱟ, ᱱᱩᱭ ᱫᱚ ᱚᱞᱚᱜ ᱯᱟᱲᱦᱟᱜ ᱨᱮ ᱫᱷᱮᱭᱟᱱᱮ ᱮᱢ ᱠᱮᱜᱼᱟ, ᱪᱟᱹᱠᱨᱤ ᱱᱟᱦᱟᱜ ᱧᱟᱢᱟ ᱠᱟᱞᱚᱢ, ᱵᱟᱪᱮ? ᱟᱨ ᱱᱩᱭ ᱫᱚ ᱱᱟᱦᱟᱜ ᱡᱚᱛᱚ ᱴᱩᱰᱩ ᱵᱚᱝᱥᱚ ᱠᱚᱲᱟ ᱜᱮ, ᱴᱩᱰᱩ ᱨᱩᱥᱤᱠᱟ ᱜᱳᱥᱴᱤ᱾ ᱢᱟᱱᱮ ᱟᱯᱮ ᱚᱲᱟᱜ ᱦᱚᱲ ᱜᱮ ᱯᱟᱞᱮᱫ? ᱦᱮᱸ, ᱦᱳᱭ᱾ ᱚᱱᱠᱟ ᱜᱮ᱾ ᱚᱱᱠᱟ ᱫᱷᱟᱨᱟ ᱜᱮ᱾ ᱚᱱᱠᱟ ᱧᱟᱯᱟᱢ ᱮᱱᱟ ᱵᱚ, ᱨᱟᱹᱥᱠᱟᱹ ᱵᱩᱡᱷᱟᱹᱜ ᱠᱟᱱᱟ᱾ ᱟᱨ ᱟᱹᱰᱤ ᱫᱤᱱ ᱯᱚᱨᱮ ᱵᱟᱵᱚ ᱧᱟᱯᱟᱢ ᱞᱮᱱ ᱜᱮᱭᱟ᱾ ᱟᱢ ᱦᱚᱸ ᱡᱷᱟᱲᱠᱷᱚᱸᱰ ᱨᱮᱢ ᱛᱟᱦᱮᱸ ᱞᱮᱱᱟ, ᱟᱢ ᱴᱷᱮᱱ ᱧᱟᱯᱟᱢ ᱞᱮ ᱪᱟᱞᱟᱜ ᱜᱮᱭᱟ ᱢᱮᱱᱛᱮ ᱟᱹᱰᱤ ᱡᱳᱨ ᱞᱮ ᱟᱥᱟ ᱞᱮᱫᱼᱟ᱾ ᱟᱫᱚ ᱵᱟᱹᱫᱽ ᱠᱟᱹᱢᱤ ᱪᱟᱹᱞᱩ ᱟᱠᱟᱱᱟ ᱪᱮ? ᱦᱳᱭ, ᱱᱤᱛᱚᱜ ᱢᱟ ᱥᱟᱹᱨᱫᱤ᱾ ᱥᱟᱹᱨᱫᱤ ᱪᱟᱹᱞᱩ ᱟᱠᱟᱱᱟ᱾ ᱦᱳᱭ, ᱟᱨ ᱱᱚᱰᱮ ᱫᱚ ᱥᱩᱨᱩᱜ ᱠᱟᱱᱟ ᱵᱚ ᱚᱲᱟᱜ, ᱢᱟᱱᱮ ᱨᱟᱭᱨᱚᱝᱯᱩᱨ ᱯᱟᱨᱚᱢ ᱜᱮ᱾ ᱦᱳᱭ, ᱟᱫᱚ ᱜᱟᱰᱜᱩᱰ ᱟᱲᱮ ᱞᱮ ᱥᱟᱢᱟᱜᱮᱫ ᱛᱟᱦᱮᱱ᱾ ᱟᱪᱪᱷᱟ᱾ ᱦᱳᱭ, ᱟᱫᱚ ᱯᱟᱴᱤ ᱟᱯᱮ ᱡᱩᱫᱤ ᱵᱟᱯᱮ ᱪᱟᱵᱟ ᱟᱠᱟᱜᱼᱟ, ᱤᱧ ᱯᱩᱨᱟᱹ ᱥᱠᱮᱞ ᱞᱮᱠᱟ ᱟᱲᱮᱧ ᱥᱟᱢᱟᱜ ᱫᱟᱲᱮᱭᱟᱜᱼᱟ᱾ ᱵᱤᱱᱟᱹ ᱯᱩᱭᱥᱟᱹ ᱛᱮ ᱤᱧ ᱫᱚ᱾ ᱵᱤᱱᱟᱹ ᱯᱩᱭᱥᱟᱹ ᱛᱮ? ᱦᱳᱭ᱾ ᱛᱚᱵᱮ ᱴᱷᱤᱠ ᱜᱮᱭᱟ, ᱟᱫᱚ ᱱᱩᱠᱤᱱ ᱫᱟᱫᱟ ᱛᱟᱹᱠᱤᱱ ᱫᱚ ᱱᱟᱦᱟᱜ ᱠᱤᱱ ᱵᱤᱫᱟᱹᱭ ᱠᱟᱹᱠᱤᱱᱟ ᱱᱟᱦᱟᱜ ᱤᱧ᱾ ᱦᱳᱭ, ᱟᱨ ᱟᱢ ᱫᱚ ᱱᱟᱦᱟᱜ ᱤᱧ ᱵᱟᱥᱟ ᱢᱮᱭᱟ᱾ ᱦᱳᱭ᱾ ᱟᱨ ᱜᱟᱯᱟ ᱠᱷᱚᱱᱟᱜ ᱟᱞᱮᱭᱟᱜ ᱚᱲᱟᱜ, ᱚᱱᱟ ᱚᱲᱟᱜ ᱤᱧ ᱢᱮᱱᱮᱫᱼᱟ, ᱟᱞᱮᱭᱟᱜ ᱟᱲᱮ ᱥᱟᱢᱟᱜ ᱜᱮᱞᱟᱝ ᱪᱷᱩᱴᱟᱹᱜᱼᱟ᱾ ᱦᱳᱭ, ᱤᱧ ᱫᱚ ᱟᱹᱰᱤ ᱤᱭᱟᱹᱧ ᱥᱟᱢᱟᱜ ᱫᱟᱲᱮᱭᱟᱜᱼᱟ᱾ ᱯᱩᱨᱟᱹ ᱥᱠᱮᱞ ᱞᱮᱠᱟ, ᱥᱤᱫᱷᱟᱹ᱾ ᱢᱮᱡᱟᱨᱢᱮᱱᱴ᱾ A few moments later. ᱴᱷᱤᱠ ᱜᱮᱭᱟ ᱛᱚᱵᱮ ᱯᱟᱴᱤ᱾ ᱦᱳᱭ, ᱟᱫᱚ ᱵᱤᱫᱟᱹᱭ ᱩᱛᱟᱹᱨᱚᱜ ᱟᱞᱮ ᱱᱤᱛᱚᱜ ᱫᱚ᱾ ᱦᱳᱭ, ᱵᱤᱫᱟᱹᱭ ᱩᱛᱟᱹᱨᱚᱜ ᱯᱮ᱾ ᱦᱳᱭ, ᱪᱟᱞᱟᱣ ᱩᱛᱟᱹᱨᱚᱜ ᱟᱞᱮ᱾ ᱟᱪᱪᱷᱟ, ᱴᱷᱤᱠ ᱜᱮᱭᱟ ᱛᱚᱵᱮ᱾ ᱟᱨ ᱢᱤᱫ ᱫᱤᱱ ᱞᱮ ᱦᱤᱡᱩᱜ ᱫᱚ᱾ ᱴᱷᱤᱠ ᱜᱮᱭᱟ ᱛᱚᱵᱮ᱾ ᱥᱤᱢ ᱞᱮ ᱡᱚᱢᱮᱭᱟ᱾ ᱦᱳᱭ, ᱛᱮᱦᱮᱧ ᱫᱚ ᱵᱟᱥᱠᱮ ᱟᱲᱟᱜ ᱛᱮᱜᱮᱧ ᱵᱤᱫᱟᱹᱭ ᱠᱟᱜ ᱯᱮᱭᱟ, ᱟᱞᱚᱯᱮ ᱟᱹᱲᱤᱥᱚᱜᱼᱟ᱾ ᱛᱮᱦᱮᱧ ᱫᱚ, ᱦᱳᱭ, ᱵᱟᱥᱠᱮ ᱤᱭᱟᱹ ᱛᱮᱜᱮ᱾ ᱪᱟᱞᱟᱣ᱾ ᱴᱷᱤᱠ ᱜᱮᱭᱟ ᱛᱚᱵᱮ ᱫᱟᱫᱟ, ᱢᱟ ᱵᱮᱥ ᱱᱟᱯᱟᱭ ᱛᱮ ᱥᱮᱱᱚᱜ ᱯᱮ᱾ ᱦᱳᱭ᱾ ᱯᱟᱴᱤ ᱢᱟ ᱛᱚᱵᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱴᱷᱤᱠ ᱜᱮᱭᱟ ᱢᱟ᱾ ᱵᱤᱫᱟᱹᱭ ᱠᱟᱞᱮᱢ ᱥᱮ? ᱦᱳᱭ, ᱵᱤᱫᱟᱹᱭ ᱠᱟᱯᱮᱭᱟᱹᱧ᱾ ᱟᱨ ᱱᱚᱝᱠᱟ ᱜᱮ ᱱᱟᱦᱟᱜ ᱟᱨᱦᱚᱸ ᱦᱤᱨᱤ ᱵᱟᱲᱟ ᱦᱤᱡᱩᱜ ᱯᱮ᱾ ᱡᱚᱛᱚ ᱫᱤᱱ ᱞᱮ ᱦᱤᱡᱩᱜᱼᱟ ᱯᱟᱴᱤ᱾ ᱡᱟᱦᱟᱸ ᱛᱤᱥ ᱞᱮ ᱦᱤᱡᱩᱜᱼᱟ, ᱟᱵᱚᱣᱟᱜ ᱟᱫᱚ ᱯᱟᱴᱤ ᱚᱱᱟ ᱜᱮ ᱫᱩᱠᱤᱧ ᱵᱩᱡᱷᱟᱹᱣ ᱠᱮᱜᱼᱟ, ᱢᱮᱱ ᱠᱮᱜᱼᱟᱢ ᱟᱲᱮ ᱥᱟᱢᱟᱜ ᱟᱨ ᱱᱤᱛᱚᱜ ᱟᱲᱮ ᱵᱤᱱ, ᱦᱮᱸ? ᱡᱚᱴᱟᱣ ᱟᱨ ᱯᱚᱴᱟᱣ ᱫᱚ ᱟᱨ ᱢᱟ, ᱤᱧ ᱢᱟ ᱟᱢ ᱢᱮᱱ ᱠᱷᱟᱱ ᱵᱟᱥᱟᱧ, ᱤᱧ ᱵᱟᱥᱟᱧ ᱟᱨ ᱜᱟᱯᱟ ᱢᱮᱱ ᱠᱮᱜᱼᱟᱢ ᱟᱲᱮᱧ ᱥᱟᱢᱟᱜᱟ, ᱥᱠᱮᱞ ᱞᱮᱠᱟ ᱟᱨᱮᱢ ᱩᱴᱷᱟᱹᱜ ᱠᱟᱱᱟ, ᱚᱱᱟ ᱜᱮ᱾ ᱯᱩᱨᱟᱹ ᱥᱠᱮᱞ ᱞᱮᱠᱟᱧ ᱥᱟᱢᱟᱜ ᱫᱟᱲᱮᱭᱟᱜᱼᱟ᱾ ᱟᱞᱮᱭᱟᱜ ᱱᱚᱝᱠᱟᱧ ᱥᱟᱢᱟᱜ ᱟᱠᱟᱫᱼᱟ, ᱟᱹᱰᱤ ᱱᱚᱝᱠᱟᱢ ᱧᱮᱞᱟ ᱡᱩᱫᱤ, ᱢᱮᱱ, ᱚᱠᱚᱭ ᱟᱨᱮᱱ ᱤᱧᱡᱤᱱᱤᱭᱟᱨ ᱠᱚ ᱦᱮᱡ ᱞᱮᱱᱟ? ᱠᱟᱹᱴᱤᱡ ᱠᱟᱛᱷᱟ ᱢᱟ ᱩᱱᱟᱹᱜ ᱪᱮᱦᱨᱟᱢ ᱜᱟᱵᱟᱱᱟ᱾ ᱵᱟᱝ, ᱢᱟᱲᱟᱝ ᱨᱮᱢ ᱩᱭᱦᱟᱹᱨ ᱴᱷᱤᱠ ᱠᱟᱜᱼᱟ ᱪᱮ ᱪᱮᱫ ᱱᱚᱣᱟ ᱠᱚᱫᱚ? ᱵᱟᱝ, ᱤᱧ ᱫᱚ ᱵᱟᱝ, ᱥᱟᱹᱨᱤ ᱜᱮ᱾ ᱦᱮᱸ᱾ ᱟᱪᱪᱷᱟ, ᱴᱷᱤᱠ ᱜᱮᱭᱟ ᱯᱟᱴᱤ, ᱢᱟ ᱛᱚᱵᱮ ᱦᱚᱸ, ᱵᱮᱥ ᱛᱮ ᱥᱮᱱᱚᱜ ᱯᱮ, ᱦᱳᱭ ᱪᱮ? ᱴᱷᱤᱠ ᱜᱮᱭᱟ᱾ ᱟᱨ ᱱᱚᱝᱠᱟ ᱜᱮ ᱱᱟᱦᱟᱜ ᱤᱧ ᱦᱚᱸ ᱟᱯᱮ ᱥᱮᱫ ᱦᱤᱨᱤᱧ ᱥᱮᱱᱚᱜᱼᱟ ᱱᱟᱦᱟᱜ᱾ ᱟᱹᱰᱤ ᱪᱮᱸᱜᱷᱟ ᱪᱟᱞᱟᱜ ᱢᱮ᱾ ᱦᱳᱭ, ᱦᱳᱭ᱾ ᱵᱟᱠᱷᱟᱱ ᱯᱩᱥᱤ ᱦᱚᱯᱚᱱ ᱤᱫᱤ ᱛᱚᱨᱟᱭ ᱯᱩᱥᱤ ᱦᱚᱯᱚᱱ ᱜᱟᱱᱚᱜ ᱜᱮᱭᱟ, ᱤᱫᱤ ᱛᱚᱨᱟᱭ ᱢᱮ᱾ ᱴᱷᱤᱠ ᱜᱮᱭᱟ ᱛᱚᱵᱮ ᱢᱟ᱾ ᱦᱳᱭ, ᱛᱮᱦᱮᱧᱟᱜ ᱟᱠᱷᱲᱟ ᱫᱚ ᱟᱵᱚᱣᱟᱜ ᱫᱚ ᱱᱚᱰᱮ ᱜᱤᱧ ᱢᱩᱪᱟᱹᱫ ᱠᱟᱜ ᱠᱟᱱᱟ, ᱦᱮᱸ? ᱟᱨ ᱧᱮᱞ ᱧᱮᱞ ᱛᱮ ᱛᱟᱵᱚᱱ ᱱᱤᱛᱚᱜ ᱫᱚ ᱱᱟᱦᱟᱜ 5 ᱵᱟᱡᱮ ᱥᱟᱰᱮ ᱜᱚᱫ ᱮᱱᱟ, ᱟᱨ ᱱᱤᱛᱚᱜ ᱫᱚ ᱟᱞᱮᱭᱟᱜ ᱵᱟᱲᱜᱮ ᱵᱟᱹᱫᱽ ᱥᱮᱫ ᱨᱮ ᱢᱤᱱᱟᱹᱧᱟ ᱛᱟᱵᱚᱱ᱾ ᱟᱨ ᱧᱮᱞ ᱧᱮᱞ ᱛᱮᱦᱚᱸ ᱴᱟᱴᱠᱟ ᱜᱮ ᱨᱤᱢᱤᱞ ᱜᱚᱫ ᱠᱮᱜᱼᱟ ᱯᱩᱨᱟᱹ ᱠᱚᱰᱨᱟ, ᱟᱨ ᱫᱟᱜ ᱠᱚᱫᱚ ᱡᱟᱹᱥᱛᱤ ᱠᱚᱫᱚ ᱵᱟᱭ ᱧᱩᱨ ᱞᱟᱜᱼᱟ, ᱢᱤᱫᱴᱟᱝ ᱵᱟᱨᱭᱟ ᱧᱩᱨ ᱵᱟᱲᱟ ᱠᱮᱜᱼᱟ ᱟᱨᱮ ᱛᱷᱤᱨ ᱠᱮᱜᱼᱟ᱾ ᱟᱨ ᱱᱤᱛᱚᱜ ᱦᱚᱸ ᱥᱮᱨᱢᱟ ᱨᱮᱫᱚ ᱨᱤᱢᱤᱞ ᱫᱚ ᱠᱚᱰᱨᱟ ᱜᱮ ᱢᱮᱱᱟᱜᱼᱟ, ᱟᱨ ᱫᱟᱜ ᱦᱚᱸ ᱛᱟᱵᱚᱱ ᱵᱟᱹᱪᱩᱜᱼᱟ᱾ ᱚᱱᱟ ᱦᱤᱥᱟᱹᱵ ᱛᱮ ᱵᱟᱲᱜᱮ ᱵᱟᱹᱫᱽ ᱜᱷᱩᱴᱩ ᱠᱮᱫᱟᱨ ᱠᱚᱫᱚ ᱠᱟᱰᱟᱱ ᱜᱮ ᱵᱟᱞᱮ ᱠᱟᱰᱟᱱ ᱠᱟᱜᱼᱟ ᱟᱞᱮ ᱥᱮᱫ ᱫᱚ᱾ ᱟᱨ ᱟᱞᱮ ᱫᱷᱟᱨᱟ ᱯᱟᱥᱟ ᱚᱠᱟ ᱥᱮᱫ ᱠᱚᱪᱚᱝ ᱠᱚᱰᱨᱟ ᱫᱟᱜ ᱮ ᱧᱩᱨᱮᱜᱼᱟ, ᱥᱟᱶᱟᱭᱮᱜᱼᱟ, ᱱᱚᱛᱮ ᱟᱞᱮ ᱫᱷᱟᱨᱟ ᱯᱟᱥᱟ ᱜᱮ ᱱᱟᱦᱟᱜ ᱫᱟᱜ ᱠᱚᱫᱚ ᱵᱟᱹᱪᱩᱜᱼᱟ ᱛᱟᱵᱚᱱ, ᱟᱹᱰᱤ ᱢᱩᱥᱠᱤᱞ ᱜᱮ᱾ ᱟᱫᱚ ᱪᱟᱸᱫᱚ ᱵᱚᱸᱜᱟ ᱫᱚ ᱱᱟᱦᱟᱜ ᱱᱮᱥ ᱫᱚ ᱟᱞᱮ ᱥᱮᱫ ᱫᱚ ᱥᱟᱶᱟᱭᱟ ᱪᱮ ᱟᱠᱟᱞᱟᱭ, ᱪᱟᱸᱫᱚ ᱵᱚᱸᱜᱟ ᱜᱮ ᱱᱟᱦᱟᱜ ᱮ ᱰᱤᱥᱟᱭᱤᱰᱟ᱾ ᱟᱨ ᱱᱚᱜᱼᱚᱭ ᱛᱟᱨᱟᱝ ᱱᱟᱦᱟᱜ ᱵᱟᱲᱜᱮ ᱵᱟᱹᱫᱽ ᱛᱟᱞᱮ, ᱦᱩᱲᱩ ᱠᱚᱫᱚ ᱦᱩᱭ ᱟᱠᱟᱱᱟ, ᱫᱟᱜ ᱵᱟᱝᱛᱮ ᱜᱷᱩᱴᱩ ᱜᱮ ᱧᱮᱞᱚᱜ ᱠᱟᱱᱟ᱾ ᱟᱨ ᱱᱚᱣᱟ ᱫᱚ ᱟᱞᱮᱭᱟᱜ ᱠᱷᱟᱹᱨᱟᱹᱭ ᱠᱟᱱᱟ ᱛᱟᱵᱚᱱ ᱱᱟᱦᱟᱜ᱾ ᱟᱨ ᱡᱟᱦᱟᱸ ᱚᱱᱟ ᱦᱟᱹᱨᱭᱟᱹᱲ ᱜᱮ ᱧᱮᱞᱚᱜ ᱠᱟᱱᱟ, ᱚᱱᱟ ᱫᱚ ᱠᱟᱹᱣᱨᱟᱹ ᱟᱲᱟᱜ ᱞᱮ ᱪᱟᱥ ᱧᱚᱜ ᱟᱠᱟᱫᱼᱟ, ᱟᱹᱰᱤ ᱠᱚᱴᱨᱟ ᱜᱮ ᱦᱩᱭ ᱟᱠᱟᱱᱟ ᱠᱟᱹᱣᱨᱟᱹ ᱟᱲᱟᱜ ᱦᱚᱸ᱾ ᱟᱨ ᱠᱟᱹᱣᱨᱟᱹ ᱟᱲᱟᱜ ᱠᱚᱯᱮ ᱡᱚᱢᱟ ᱪᱮ ᱵᱟᱝᱟ ᱛᱟᱵᱚᱱ, ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ᱾ ᱟᱨ ᱡᱟᱦᱟᱸᱭ ᱠᱚ ᱠᱟᱹᱣᱨᱟᱹ ᱟᱲᱟᱜ ᱱᱟᱦᱟᱜ ᱵᱟᱯᱮ ᱧᱮᱞ ᱟᱠᱟᱫ ᱠᱷᱟᱱ, ᱱᱤᱛᱚᱜ ᱤᱧ ᱫᱮᱠᱷᱟᱣ ᱧᱚᱜ ᱟᱯᱮᱭᱟ, ᱵᱮᱥ ᱴᱷᱤᱠ ᱧᱮᱞ ᱪᱤᱱᱦᱟᱹᱣ ᱧᱚᱜ ᱠᱟᱜ ᱯᱮ᱾ ᱟᱨ ᱱᱚᱜᱼᱚᱭ ᱛᱟᱵᱚᱱ ᱠᱟᱹᱣᱨᱟᱹ ᱟᱲᱟᱜ ᱛᱟᱵᱚᱱ ᱱᱚᱜᱼᱚᱭ ᱱᱚᱝᱠᱟ ᱱᱟᱦᱟᱜ ᱧᱮᱞᱚᱜᱼᱟ᱾ ᱟᱨ ᱤᱧ ᱟᱭᱳ ᱦᱚᱸ ᱛᱟᱵᱚᱱ ᱟᱹᱰᱤ ᱟᱹᱭᱩᱵ ᱟᱹᱭᱩᱵ ᱵᱟᱹᱫᱽ ᱠᱷᱚᱱᱟᱜ ᱦᱤᱡᱩᱜ ᱠᱟᱱᱟ᱾ ᱟᱨ ᱰᱟᱹᱝᱨᱤ ᱠᱚᱦᱚᱸ ᱱᱤᱛᱚᱜ ᱩᱛᱟᱹᱨ ᱟᱹᱰᱤ ᱟᱹᱭᱩᱵ ᱟᱹᱭᱩᱵ ᱮ ᱟᱹᱜᱩᱭᱮᱫ ᱠᱚᱣᱟ᱾ ᱱᱩᱠᱤᱱ ᱫᱚ ᱱᱟᱦᱟᱜ ᱱᱟᱣᱟ ᱰᱟᱝᱨᱟ ᱠᱟᱱᱟ ᱠᱤᱱ ᱛᱟᱵᱚᱱ, ᱢᱟᱲᱟᱝ ᱡᱟᱦᱟᱸ ᱰᱟᱝᱨᱟ ᱠᱤᱱ ᱛᱟᱦᱮᱸ ᱞᱮᱱᱟ ᱩᱱᱠᱤᱱ ᱫᱚᱞᱮ ᱟᱹᱠᱷᱨᱤᱧ ᱠᱮᱫ ᱠᱤᱱᱟ᱾ ᱩᱱᱠᱤᱱ ᱰᱟᱝᱨᱟ ᱟᱹᱠᱷᱨᱤᱧ ᱠᱟᱛᱮ ᱱᱟᱦᱟᱜ ᱱᱩᱠᱤᱱ ᱫᱚ ᱱᱟᱣᱟ ᱰᱟᱝᱨᱟ ᱠᱤᱱ ᱠᱤᱨᱤᱧ ᱟᱠᱟᱱᱟ᱾ ᱟᱨ ᱱᱩᱠᱤᱱ ᱰᱟᱝᱨᱟ ᱪᱮᱫ ᱞᱮᱠᱟ ᱠᱤᱱ ᱧᱮᱞᱚᱜ ᱠᱟᱱᱟ, ᱛᱟᱜᱽᱲᱟ ᱪᱮ ᱵᱟᱝ ᱠᱮᱴᱮᱡ ᱢᱮᱴᱮᱡ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱛᱟᱵᱚᱱ᱾ ᱤᱭᱳ, ᱟᱹᱰᱤ ᱟᱹᱭᱩᱵ ᱟᱹᱭᱩᱵ ᱮᱢ ᱦᱤᱡᱩᱜ ᱠᱟᱱ ᱫᱚ ᱵᱟᱹᱫᱽ ᱠᱷᱚᱱᱟᱜ᱾ ᱛᱮᱦᱮᱧ ᱫᱚ ᱥᱚᱠᱛᱚᱢ ᱠᱟᱹᱢᱤ ᱠᱮᱜᱼᱟ᱾ ᱵᱟᱹᱫᱽ ᱠᱟᱹᱢᱤ ᱵᱟᱭ ᱪᱟᱵᱟᱜ ᱠᱟᱱ ᱜᱮᱭᱟ? ᱟᱹᱣᱨᱤ ᱪᱟᱵᱟᱜᱼᱟ, ᱤᱭᱟᱹ ᱠᱟᱰᱷᱟᱱᱟᱜ ᱠᱚᱫᱚ ᱪᱟᱵᱟᱜ ᱠᱟᱱᱟ, ᱟᱫᱚ ᱵᱟᱭ ᱠᱟᱰᱷᱟᱱᱟ ᱦᱮᱱᱟᱜ ᱫᱚ ᱱᱤᱛᱚᱜ ᱫᱚ᱾ ᱛᱮᱦᱮᱧ ᱫᱚ ᱚᱠᱟ ᱠᱮᱫᱟᱨ ᱦᱮᱲᱦᱮᱫ ᱦᱩᱭᱱᱟ? ᱛᱮᱦᱮᱧ ᱫᱚ ᱡᱚᱡᱚ ᱵᱟᱹᱭᱦᱟᱹᱲ ᱞᱮ᱾ ᱡᱚᱡᱚ ᱵᱟᱹᱭᱦᱟᱹᱲ? ᱦᱳᱭ᱾ ᱪᱟᱵᱟᱭᱮᱱᱟ ᱠᱚᱢᱯᱞᱤᱴ? ᱵᱟᱝ, ᱵᱟᱭ ᱪᱟᱵᱟ ᱥᱟᱹᱛ ᱟᱠᱟᱱᱟ᱾ ᱚ, ᱛᱮᱦᱮᱧ ᱫᱚ ᱛᱤᱱᱟᱹᱜ ᱠᱚᱢ ᱞᱤ ᱞᱮᱱᱟ? ᱯᱩᱱ ᱦᱚᱲ ᱟᱨ ᱟᱹᱞᱤᱧ ᱵᱟᱨ ᱦᱚᱲ, ᱡᱚᱛᱚ ᱨᱮ ᱛᱩᱨᱩᱭ ᱦᱚᱲ᱾ ᱛᱩᱨᱩᱭ ᱦᱚᱲ᱾ ᱦᱮᱸ᱾ ᱫᱟᱠᱟ ᱠᱚᱢ ᱡᱚᱢᱮᱜᱼᱟ ᱪᱮ ᱵᱟᱝ? ᱢᱮᱫ ᱠᱚᱢᱟ ᱟᱹᱰᱤ ᱰᱷᱩᱨᱩ ᱰᱷᱩᱨᱩ ᱧᱮᱞᱮᱫ ᱢᱮᱭᱟ, ᱢᱚᱨᱟ ᱜᱮ, ᱛᱟᱹᱦᱩ ᱢᱚᱨᱟ ᱜᱮ᱾ 2ᱴᱟ ᱞᱮᱠᱟᱞᱮ ᱡᱚᱢ ᱟᱠᱟᱜᱼᱟ ᱟᱨ ᱱᱤᱛᱚᱜ ᱫᱚ ᱵᱟᱹᱧ ᱡᱚᱢᱟ᱾ ᱟᱨ ᱱᱤᱛᱚᱜ ᱴᱟᱭᱤᱢ ᱥᱟᱰᱮᱭᱮᱱᱟ 6ᱴᱟ, 6ᱴᱟ ᱦᱩᱭ ᱩᱛᱟᱹᱨᱮᱱ ᱜᱮᱭᱟ ᱛᱟᱵᱚᱱ᱾ ᱟᱨ ᱤᱧ ᱟᱭᱳ, ᱤᱧ ᱢᱮᱱᱮᱫᱼᱟ, ᱤᱧ ᱵᱟᱵᱟ ᱦᱚᱸ ᱠᱟᱹᱢᱤ ᱠᱟᱛᱮᱫ ᱮ ᱡᱤᱨᱟᱹᱣ ᱜᱚᱫ ᱟᱠᱟᱱᱟ, ᱵᱟᱪᱮ ᱵᱟ? ᱛᱮᱦᱮᱧ ᱫᱚ ᱥᱟᱨ ᱠᱚ ᱮᱨ ᱵᱟᱲᱟ ᱠᱮᱜᱼᱟ᱾ ᱵᱟᱹᱫᱤᱧ ᱪᱟᱞᱟᱣ, ᱥᱟᱨ ᱠᱚᱧ ᱮᱨ ᱦᱚᱴᱚ ᱠᱟᱛᱮ ᱱᱤᱛᱚᱜ ᱦᱮᱡ ᱜᱚᱫ ᱟᱠᱟᱱᱟ, ᱡᱤᱨᱟᱹᱣ ᱟᱠᱟᱱᱟ᱾ ᱪᱮᱫ? ᱡᱤᱨᱟᱹᱣ, ᱯᱩᱨᱟᱹ ᱞᱟᱸᱜᱟ ᱜᱮ ᱵᱩᱡᱷᱟᱹᱜ ᱠᱟᱱᱟ ᱛᱮᱦᱮᱧᱟᱜ ᱠᱟᱹᱢᱤ ᱛᱮ᱾ ᱞᱟᱸᱜᱟ ᱜᱮ, ᱥᱤᱛᱩᱝ ᱦᱚᱸ ᱥᱤᱛᱩᱝ ᱠᱟᱱᱟ ᱪᱮ᱾ ᱮᱱᱟᱝ ᱫᱚ ᱠᱚᱴᱨᱟ ᱜᱮ ᱥᱤᱛᱩᱝ ᱞᱟᱜ ᱵᱟᱪᱷᱟᱣᱟ᱾ ᱦᱚᱸ᱾ ᱟᱹᱰᱤ ᱵᱷᱮᱜᱟᱨ ᱜᱮ᱾ ᱟᱹᱰᱤ ᱵᱷᱮᱜᱟᱨ ᱥᱤᱛᱩᱝ ᱠᱟᱱᱟ᱾ ᱟᱪᱪᱷᱟ, ᱴᱷᱤᱠ ᱜᱮᱭᱟ ᱛᱚᱵᱮ, ᱢᱟ ᱡᱤᱨᱟᱹᱣ ᱧᱚᱜᱚᱜ ᱵᱤᱱ᱾ ᱟᱨ ᱛᱟᱵᱚᱱ ᱛᱮᱦᱮᱧ ᱫᱚ ᱱᱟᱦᱟᱜ ᱵᱩᱫᱷᱵᱟᱨ ᱠᱟᱱᱟ, ᱟᱨ ᱟᱞᱮ ᱥᱮᱫ ᱦᱟᱯᱛᱟ ᱛᱮᱦᱮᱧ ᱵᱩᱫᱷᱵᱟᱨ ᱫᱤᱱ ᱢᱟ᱾ ᱟᱫᱚ ᱚᱠᱚᱭ ᱦᱚᱸ ᱦᱟᱴ ᱠᱚᱫᱚ ᱵᱟᱞᱮ ᱥᱮᱱ ᱞᱮᱱᱟ, ᱤᱧ ᱦᱚᱸ ᱵᱟᱹᱧ ᱥᱮᱱ ᱞᱮᱱᱟ, ᱵᱟᱵᱟ ᱦᱚᱸ, ᱟᱭᱳ ᱦᱚᱸ, ᱚᱠᱚᱭ ᱦᱚᱸ ᱵᱟᱝᱟ᱾ ᱟᱫᱚ ᱦᱟᱴ ᱦᱚᱸ ᱱᱮᱛᱟᱨ ᱢᱟ ᱵᱟᱭ ᱥᱮᱱ ᱥᱟᱱᱟ ᱠᱟᱱᱟ ᱛᱟᱵᱚᱱ, ᱡᱟᱦᱟᱸ ᱛᱤᱱᱟᱹᱜ ᱥᱟᱢᱟᱱ ᱠᱤᱨᱤᱧ ᱠᱚ ᱟᱞᱮ ᱪᱷᱚᱠ ᱨᱮᱜᱮ ᱧᱟᱢᱚᱜ ᱠᱟᱱᱟ᱾ ᱟᱫᱚ ᱡᱟᱦᱟᱸ ᱛᱤᱱᱟᱹᱜ ᱵᱟᱹᱲᱛᱤ ᱮᱠᱥᱴᱨᱟ ᱥᱟᱢᱟᱱ ᱠᱚ, ᱚᱱᱟ ᱠᱚ ᱵᱟᱭ ᱧᱟᱢᱚᱜ ᱠᱟᱱᱟ ᱟᱞᱮ ᱪᱷᱚᱠ ᱨᱮ, ᱩᱱ ᱡᱚᱠᱷᱚᱱ ᱦᱟᱴ ᱥᱮᱱ ᱦᱩᱭᱩᱜᱼᱟ᱾ ᱵᱟᱪᱮ ᱵᱟ? ᱦᱳᱭ᱾ ᱟᱫᱚ ᱦᱳᱭ ᱛᱚ, ᱟᱫᱚ ᱱᱤᱛᱚᱜ ᱫᱚ ᱱᱟᱦᱟᱜ ᱟᱞᱮ ᱠᱟᱫᱚᱲᱮ ᱪᱷᱚᱠᱚ ᱜᱮ ᱱᱟᱦᱟᱜ ᱤᱧ ᱥᱮᱱ ᱧᱚᱜᱚᱜᱼᱟ᱾ ᱪᱷᱚᱠᱚ ᱨᱮᱜᱮ ᱡᱚᱛᱚ ᱥᱟᱢᱟᱱ ᱧᱟᱢᱚᱜ ᱠᱟᱱ ᱫᱚ, ᱚᱸᱰᱮ ᱜᱮ ᱱᱟᱦᱟᱜ ᱥᱟᱢᱟᱱ ᱠᱚ ᱪᱮᱫ ᱠᱚ, ᱪᱮᱫ ᱠᱚᱧ ᱠᱤᱨᱤᱧ ᱟᱹᱜᱩ ᱧᱚᱜ ᱟᱢᱟ? ᱩᱛᱩ ᱵᱩᱞᱩᱝ ᱥᱟᱢᱟᱱ ᱠᱚ ᱪᱮᱫ ᱠᱚ ᱵᱟᱹᱪᱩᱜᱼᱟ? ᱡᱚᱛᱚᱣᱟᱜ ᱜᱮ ᱦᱮᱱᱟᱜ ᱜᱮᱭᱟ, ᱩᱛᱩ ᱥᱟᱢᱟᱱ ᱠᱚᱜᱮ ᱟᱹᱜᱩ ᱧᱚᱜ ᱢᱮ᱾ ᱟᱪᱪᱷᱟ, ᱟᱞᱮᱢ ᱠᱷᱟᱸᱡᱚ ᱠᱮᱜᱼᱟ? ᱦᱳᱭ᱾ ᱛᱤᱱᱟᱹᱜ ᱰᱷᱮᱨ ᱛᱮ? ᱦᱳᱭ, ᱟᱹᱭᱩᱵ ᱡᱚᱦᱚᱜ ᱫᱚ ᱵᱟᱪᱷᱟᱱᱤ ᱫᱚ ᱱᱟᱦᱟᱜ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱟᱹᱭᱩᱵ ᱜᱚᱫ ᱮᱱᱟ, ᱟᱨ ᱤᱝᱞᱤᱥ ᱢᱮᱱ ᱠᱟᱛᱷᱟ ᱛᱮ ᱱᱟᱦᱟᱜ ᱱᱤᱛᱚᱜ ᱫᱚ ᱰᱤᱱᱟᱨ ᱴᱟᱭᱤᱢ ᱥᱮᱴᱮᱨ ᱜᱚᱫ ᱟᱠᱟᱱᱟ᱾ ᱟᱨ ᱤᱧ ᱟᱭᱳ ᱯᱩᱨᱟᱹ ᱯᱟᱛᱲᱟ ᱫᱟᱠᱟᱭ ᱞᱩ ᱟᱠᱟᱫᱤᱧᱟ ᱤᱧᱟᱹᱜ ᱨᱩᱢ ᱨᱮᱜᱮ ᱛᱟᱵᱚᱱ, ᱤᱧᱟᱹᱜ ᱜᱤᱛᱤᱡ ᱨᱩᱢ ᱨᱮᱜᱮ ᱱᱟᱦᱟᱜ᱾ ᱟᱫᱚ ᱛᱮᱦᱮᱧ ᱫᱚ ᱱᱟᱦᱟᱜ ᱦᱟᱯᱛᱟ ᱦᱤᱥᱟᱹᱵ ᱠᱟᱱᱛᱮ ᱯᱩᱨᱟᱹ ᱡᱤᱞ ᱞᱮ ᱩᱛᱩ ᱟᱠᱟᱫ ᱛᱟᱵᱚᱱ, ᱯᱩᱨᱟᱹ ᱟᱭᱴᱚᱢ ᱜᱮ ᱧᱮᱞᱚᱜ ᱠᱟᱱᱟ, ᱥᱤᱵᱤᱞ ᱜᱮ ᱞᱮᱲᱮᱢ ᱞᱮᱲᱮᱢ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱛᱮᱦᱮᱧᱟᱜ ᱟᱭᱴᱚᱢ ᱫᱚ, ᱱᱚᱣᱟ ᱫᱚ ᱯᱟᱛᱲᱟ ᱫᱟᱠᱟ ᱠᱟᱱᱟ, ᱟᱨ ᱱᱚᱣᱟ ᱫᱚ ᱱᱟᱦᱟᱜ ᱫᱮᱥᱤ ᱥᱤᱢ ᱠᱚᱥᱟ ᱡᱤᱞ ᱠᱟᱱᱟ, ᱟᱨ ᱱᱚᱣᱟ ᱫᱚ ᱨᱟᱥᱮ ᱡᱤᱞ ᱠᱟᱱᱟ ᱛᱟᱵᱚᱱ ᱱᱟᱦᱟᱜ, ᱟᱨ ᱱᱚᱣᱟ ᱫᱚ ᱵᱷᱩᱸᱰᱤ ᱟᱨ ᱤᱭᱟᱹ ᱠᱟᱱᱟ, ᱠᱚᱸᱦᱰᱟ ᱟᱲᱟᱜ ᱩᱛᱩ ᱮᱱᱟᱝᱟᱜ ᱠᱟᱱᱟ ᱱᱟᱦᱟᱜ ᱱᱚᱣᱟ ᱫᱚ᱾ ᱟᱨ ᱱᱚᱣᱟ ᱫᱚ ᱯᱮᱸᱭᱟᱡᱽ, ᱵᱩᱞᱩᱝ, ᱢᱟᱹᱨᱤᱪ, ᱟᱨ ᱱᱚᱣᱟ ᱫᱚ ᱵᱮᱨᱮᱞ ᱫᱟᱜ᱾ ᱟᱨ ᱛᱮᱦᱮᱧᱟᱜ ᱤᱝᱞᱤᱥ ᱢᱮᱱ ᱠᱟᱛᱷᱟ ᱰᱤᱱᱟᱨ ᱴᱟᱭᱤᱢ ᱤᱧ ᱢᱮᱱᱮᱫᱼᱟ, ᱰᱤᱱᱟᱨ ᱟᱭᱴᱚᱢ ᱫᱚ ᱛᱟᱵᱚᱱ ᱱᱚᱜᱼᱚᱭ ᱛᱟᱨᱟᱝ ᱱᱤᱱᱟᱹᱜ ᱜᱮ᱾ ᱟᱨ ᱛᱟᱵᱚᱱ ᱱᱤᱛᱚᱜ ᱫᱚ ᱰᱟᱭᱨᱮᱠᱴ ᱴᱚᱯᱤᱠ ᱨᱮ ᱩᱛᱟᱹᱨ ᱵᱚ ᱠᱟᱛᱷᱟᱜᱼᱟ᱾ ᱟᱨ ᱴᱟᱭᱴᱮᱞ ᱢᱟ ᱱᱟᱦᱟᱜ ᱯᱮ ᱧᱮᱞ ᱠᱮᱫ ᱜᱮᱭᱟ, ᱚᱱᱮ ᱚᱱᱠᱟ ᱡᱮ ᱟᱭᱯᱷᱳᱱ ᱠᱤᱨᱤᱧ ᱞᱟᱹᱜᱤᱫ ᱯᱞᱟᱱ ᱵᱮᱱᱟᱣ ᱦᱩᱭ ᱟᱠᱟᱱᱟ᱾ ᱟᱫᱚ ᱥᱟᱹᱨᱤ ᱜᱮ ᱱᱟᱦᱟᱜ ᱛᱟᱵᱚᱱ ᱟᱭᱯᱷᱳᱱ ᱠᱤᱨᱤᱧ ᱞᱟᱹᱜᱤᱫ ᱯᱞᱟᱱ ᱯᱩᱨᱟᱹᱯᱩᱨᱤ ᱵᱮᱱᱟᱣ ᱩᱛᱟᱹᱨ ᱦᱩᱭ ᱟᱠᱟᱱᱟ᱾ ᱟᱨ ᱚᱱᱟ ᱠᱷᱟᱹᱛᱤᱨ ᱛᱮ ᱱᱟᱦᱟᱜ ᱟᱭᱯᱷᱳᱱ ᱠᱤᱨᱤᱧ ᱫᱩᱧ ᱢᱮᱱᱮᱫᱼᱟ ᱛᱟᱵᱚᱱ, ᱪᱮᱫᱟᱜ ᱥᱮ ᱱᱚᱣᱟ ᱡᱟᱦᱟᱸ ᱤᱧᱟᱹᱜ ᱢᱳᱵᱟᱭᱤᱞ ᱚᱯᱳ ᱨᱮᱱᱳ 7 5G, ᱱᱚᱣᱟ ᱵᱷᱮᱞᱤᱰᱤᱴᱤ ᱠᱚ ᱯᱟᱞᱮᱫ ᱯᱟᱨᱚᱢ ᱤᱫᱤ ᱜᱚᱫ ᱮᱱᱟ, ᱚᱱᱟᱛᱮ ᱢᱳᱵᱟᱭᱤᱞ ᱠᱚ ᱦᱮᱝᱚᱜ ᱠᱟᱱᱟ ᱛᱟᱵᱚᱱ, ᱵᱷᱤᱰᱤᱭᱳᱧ ᱵᱮᱱᱟᱣ ᱠᱷᱟᱱ ᱴᱷᱟᱠᱮᱫ ᱴᱷᱟᱠᱮᱫᱚᱜ ᱠᱟᱱᱟ, ᱢᱟᱱᱮ ᱥᱴᱳᱨᱮᱡᱽ ᱠᱚ ᱟᱹᱰᱤ ᱰᱷᱮᱨ ᱰᱤᱞᱤᱴ ᱵᱟᱲᱟ ᱠᱟᱛᱮᱫ ᱵᱷᱤᱰᱤᱭᱳ ᱠᱚ ᱵᱮᱱᱟᱣ ᱦᱩᱭᱩᱜ ᱠᱟᱱᱟ ᱛᱟᱵᱚᱱ, ᱟᱹᱰᱤ ᱢᱩᱥᱠᱤᱞ ᱜᱮ᱾ ᱟᱨ ᱢᱟᱱᱮ ᱵᱷᱮᱞᱤᱰᱤᱴᱤ ᱫᱚ ᱚᱱᱠᱟ ᱢᱮᱱ ᱞᱮᱠᱷᱟᱱ ᱫᱚ ᱯᱩᱨᱟᱹᱯᱩᱨᱤ ᱪᱟᱵᱟ ᱩᱛᱟᱹᱨ ᱟᱠᱟᱱᱟ ᱱᱚᱣᱟ ᱢᱳᱵᱟᱭᱤᱞ ᱨᱮᱱᱟᱜ ᱫᱚ᱾ ᱢᱟᱱᱮ ᱤᱧᱤᱧ ᱥᱟᱵᱮᱫ, ᱤᱧ ᱜᱤᱧ ᱴᱷᱤᱠᱟᱹᱭᱮᱫᱼᱟ ᱛᱟᱵᱚᱱ᱾ ᱟᱨ ᱪᱮᱫ ᱤᱧ ᱢᱮᱱᱟ, ᱵᱟᱫᱽᱫᱷᱚ ᱛᱮ ᱥᱟᱵ ᱦᱩᱭᱩᱜ ᱠᱟᱱ ᱜᱮᱭᱟ, ᱟᱨ ᱪᱤᱠᱟᱹᱭᱟᱢ, ᱠᱟᱹᱢᱤ ᱪᱚᱲᱟ ᱜᱟᱱᱚᱜ ᱠᱟᱱ ᱜᱮᱭᱟ ᱤᱱᱟᱹᱜ ᱢᱟ᱾ ᱟᱫᱚ ᱟᱭᱯᱷᱳᱱ ᱫᱚ ᱚᱱᱟ ᱞᱟᱹᱜᱤᱫ ᱛᱮ ᱠᱤᱨᱤᱧ ᱢᱮᱱᱮᱫᱼᱟ ᱛᱟᱵᱚᱱ, ᱪᱮᱫᱟᱜ ᱥᱮ ᱵᱷᱤᱰᱤᱭᱳ ᱠᱚᱧ ᱵᱮᱱᱟᱣ ᱵᱟᱲᱟᱭᱮᱫᱼᱟ ᱟᱨ ᱠᱮᱢᱮᱨᱟ ᱠᱣᱟᱞᱤᱴᱤ ᱠᱚᱦᱚᱸ ᱛᱟᱡᱟ ᱫᱷᱟᱨᱟ᱾ ᱚᱱᱟ ᱠᱷᱟᱹᱛᱤᱨ ᱛᱮ ᱱᱟᱦᱟᱜ ᱟᱭᱯᱷᱳᱱ ᱠᱤᱨᱤᱧ ᱫᱚ ᱢᱚᱱᱮ ᱫᱚᱭ ᱫᱟᱹᱲ ᱟᱠᱟᱜᱼᱟ᱾ ᱟᱫᱚ ᱵᱷᱤᱰᱤᱭᱳ ᱠᱚ ᱡᱩᱫᱤ ᱵᱟᱹᱧ ᱵᱮᱱᱟᱣᱟ, ᱮᱱᱠᱷᱟᱱ ᱫᱚ ᱟᱭᱯᱷᱳᱱ ᱫᱚ ᱦᱩᱱᱟᱹᱝ ᱤᱧ ᱫᱚ ᱵᱟᱹᱧ ᱠᱤᱨᱤᱧᱟ᱾ ᱟᱫᱚ ᱚᱱᱮ ᱚᱱᱠᱟ ᱱᱟᱦᱟᱜ ᱛᱟᱵᱚᱱ ᱯᱩᱭᱥᱟᱹ ᱠᱚ ᱡᱚᱜᱟᱲ ᱵᱟᱲᱟ ᱧᱚᱜ ᱠᱟᱛᱮᱫ ᱱᱟᱦᱟᱜ ᱟᱹᱰᱤ ᱥᱩᱨ ᱫᱤᱱ ᱵᱷᱤᱛᱟᱹᱨ ᱨᱮᱜᱮ ᱠᱤᱨᱤᱧ ᱦᱩᱭᱩᱜᱼᱟ᱾ ᱟᱨ ᱛᱤᱥᱤᱧ ᱠᱤᱨᱤᱧᱟ ᱱᱟᱦᱟᱜ, ᱱᱤᱦᱟᱹᱛ ᱵᱷᱤᱰᱤᱭᱳ ᱢᱟᱫᱽᱫᱷᱚᱢ ᱛᱮᱜᱮᱧ ᱵᱟᱲᱟᱭ ᱦᱚᱪᱚ ᱯᱮᱭᱟ᱾ ᱟᱫᱚ ᱟᱭᱯᱷᱳᱱ ᱠᱤᱨᱤᱧ ᱢᱮᱱ ᱞᱮᱠᱷᱟᱱ ᱢᱟ ᱩᱱᱟᱹᱜ ᱦᱚᱸ ᱵᱟᱭ ᱥᱚᱦᱚᱡᱟ, ᱚᱱᱟ ᱚᱱᱟ ᱞᱟᱹᱜᱤᱫ ᱴᱟᱠᱟ ᱦᱚᱸ ᱫᱚᱨᱠᱟᱨᱚᱜᱼᱟ᱾ ᱟᱫᱚ ᱱᱤᱛᱚᱜ ᱪᱩᱠᱟᱹᱜ ᱨᱮ ᱫᱚᱦᱚ ᱡᱟᱣᱨᱟ ᱦᱩᱭᱩᱜᱼᱟ, ᱵᱟᱠᱷᱟᱱ ᱩᱯᱟᱹᱭ ᱵᱟᱹᱪᱩᱜᱼᱟ, ᱵᱟᱠᱷᱟᱱ ᱚᱠᱟ ᱨᱮ ᱱᱟᱦᱟᱜ ᱟᱭᱯᱷᱳᱱ ᱠᱤᱨᱤᱧ ᱦᱩᱭᱩᱜᱼᱟ᱾ ᱟᱫᱚ ᱟᱹᱰᱤ ᱥᱩᱨ ᱫᱤᱱ ᱵᱷᱤᱛᱟᱹᱨ ᱨᱮᱜᱮᱧ ᱠᱤᱨᱤᱧᱟ, ᱯᱩᱨᱟᱹ ᱯᱞᱟᱱ ᱠᱚᱫᱚᱧ ᱵᱮᱱᱟᱣ ᱴᱷᱤᱠ ᱟᱠᱟᱫᱼᱟ, ᱠᱷᱟᱹᱞᱤ ᱛᱟᱺᱜᱤ ᱨᱮ ᱛᱟᱦᱮᱱ ᱯᱮ᱾ ᱟᱫᱚ ᱚᱠᱟ ᱢᱚᱰᱮᱞ ᱟᱭᱯᱷᱳᱱ ᱠᱤᱨᱤᱧ ᱞᱮᱠᱷᱟᱱ ᱡᱩᱛᱟᱹᱜᱼᱟ ᱛᱟᱵᱚᱱ, ᱱᱤᱦᱟᱹᱛ ᱠᱚᱢᱮᱱᱴ ᱢᱟᱫᱽᱫᱷᱚᱢ ᱛᱮ ᱞᱟᱹᱭ ᱯᱮ, ᱪᱮᱫᱟᱜ ᱥᱮ ᱟᱯᱮᱭᱟᱜ ᱠᱚᱢᱮᱱᱴ ᱦᱚᱸ ᱢᱚᱛᱟᱢᱚᱛ ᱤᱫᱤ ᱫᱚᱨᱠᱟᱨ ᱜᱮ᱾ ᱟᱫᱚ ᱟᱭᱯᱷᱳᱱ ᱢᱟ ᱠᱤᱨᱤᱧ ᱢᱟ ᱡᱚᱛᱚ ᱜᱮ ᱚᱱᱠᱟ ᱢᱟ ᱴᱷᱤᱠᱟ, ᱟᱫᱚ ᱚᱠᱟ ᱢᱚᱰᱮᱞ ᱠᱤᱨᱤᱧ ᱞᱮᱠᱷᱟᱱ ᱛᱟᱜᱽᱲᱟ ᱫᱷᱟᱨᱟ ᱵᱮᱥ ᱠᱮᱢᱮᱨᱟ ᱠᱳᱣᱟᱞᱤᱴᱤ ᱠᱚ ᱛᱟᱡᱟ ᱫᱷᱟᱨᱟ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱵᱟᱲᱟᱭ ᱦᱚᱪᱚᱧ ᱯᱮ ᱛᱟᱵᱚᱱ᱾ ᱟᱫᱚ ᱴᱷᱤᱠ ᱜᱮᱭᱟ, ᱚᱱᱮ ᱚᱱᱠᱟ ᱱᱟᱦᱟᱜ ᱟᱹᱰᱤ ᱥᱩᱨ ᱫᱤᱱ ᱵᱷᱤᱛᱟᱹᱨ ᱨᱮᱜᱮ ᱛᱤᱥᱤᱧ ᱠᱤᱨᱤᱧᱮᱜᱼᱟ, ᱱᱤᱦᱟᱹᱛᱤᱧ ᱵᱟᱲᱟᱭ ᱦᱚᱪᱚ ᱯᱮᱭᱟ᱾ ᱟᱫᱚ ᱫᱟᱠᱟ ᱠᱚᱢᱟ ᱡᱚᱢ ᱵᱟᱲᱟ ᱦᱩᱭ ᱟᱠᱟᱱᱟ, ᱠᱷᱟᱹᱞᱤ ᱡᱟᱹᱯᱤᱫ ᱜᱮ ᱵᱟᱹᱠᱤ ᱢᱮᱱᱟᱜᱼᱟ᱾ ᱟᱨ ᱡᱟᱹᱯᱤᱫ ᱥᱟᱱᱟ ᱠᱟᱱᱟ ᱛᱟᱵᱚᱱ, ᱴᱟᱭᱤᱢ ᱦᱚᱸ ᱱᱤᱛᱚᱜ ᱥᱟᱰᱮᱭᱮᱱᱟ 10ᱴᱟ ᱯᱟᱠᱷᱟ ᱯᱟᱹᱠᱷᱤ ᱛᱟᱵᱚᱱ᱾ ᱟᱫᱚ ᱴᱷᱤᱠ ᱜᱮᱭᱟ, ᱢᱟ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱛᱮᱦᱮᱧᱟᱜ ᱢᱩᱪᱟᱹᱫ ᱟᱠᱷᱲᱟ ᱫᱚ ᱱᱚᱰᱮ ᱜᱮᱵᱚ ᱢᱩᱪᱟᱹᱫ ᱠᱟᱜᱼᱟ᱾ ᱟᱫᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾